ᱮᱭ, ᱱᱚᱝᱠᱟᱢ ᱨᱟᱜᱮᱜᱼᱟ ᱪᱮᱫᱟᱜ? ᱪᱮᱫ ᱪᱤᱠᱟᱹ ᱟᱠᱟᱱᱟ? ᱡᱚᱛᱚ ᱫᱚ ᱧᱩ ᱪᱟᱵᱟ ᱠᱟᱜᱼᱟ, ᱢᱤᱥ᱾ ᱯᱨᱤᱭᱟ, ᱟᱢ ᱣᱟᱴᱟᱨ ᱵᱚᱴᱚᱞ ᱵᱟᱢ ᱟᱹᱜᱩ ᱟᱠᱟᱜᱼᱟ? ᱟᱭ ᱮᱢ ᱥᱚᱨᱤ ᱢᱤᱥ, ᱢᱮᱱᱠᱷᱟᱱ ᱡᱷᱚᱛᱚ ᱫᱟᱜ ᱨᱟᱥᱛᱟ ᱨᱮᱜᱮ ᱪᱟᱵᱟ ᱟᱠᱟᱱ ᱛᱤᱧᱟ᱾ ᱯᱷᱟᱥᱴ ᱯᱤᱨᱤᱭᱚᱰ ᱵᱟᱝ ᱪᱟᱵᱟ ᱟᱠᱟᱱᱟ, ᱟᱨ ᱟᱢ ᱵᱟᱨ ᱵᱳᱛᱚᱞ ᱫᱟᱜ ᱮᱢ ᱪᱟᱵᱟ ᱟᱠᱟᱜᱼᱟ? ᱱᱚᱣᱟ ᱢᱟ ᱵᱮᱥ ᱠᱟᱛᱷᱟ ᱵᱟᱝ ᱠᱟᱱᱟ᱾ ᱱᱩᱱᱟᱹᱜ ᱛᱮᱛᱟᱝ ᱫᱚ ᱟᱢᱟᱜ ᱪᱮᱫ ᱨᱮᱱᱟᱜ? ᱵᱟᱹᱧ ᱵᱟᱰᱟᱭᱟ ᱢᱤᱥ, ᱱᱩᱠᱩ ᱡᱚᱠᱷᱚᱱ ᱫᱟᱜ ᱛᱮᱛᱟᱝ ᱠᱚᱣᱟ, ᱱᱩᱠᱩᱣᱟᱜ ᱢᱟ ᱥᱩᱫᱷᱩ ᱠᱟᱱᱴᱟ ᱜᱮ ᱨᱚᱦᱚᱲᱚᱜ ᱛᱟᱠᱚᱣᱟ᱾ ᱢᱮᱱᱠᱷᱟᱱ ᱤᱧ ᱡᱚᱠᱷᱚᱱ ᱫᱟᱜ ᱛᱮᱛᱟᱝ ᱤᱧᱟ, ᱩᱱᱫᱚ ᱤᱧᱟᱜ ᱱᱚᱝᱠᱟ ᱢᱚᱱᱮ ᱦᱩᱭᱩᱜᱼᱟ ᱡᱟᱹᱱᱤᱡ ᱜᱚᱴᱟ ᱦᱚᱲᱢᱚ ᱜᱮ ᱡᱚᱞᱟᱜ ᱠᱟᱱ ᱛᱤᱧᱟ᱾ ᱱᱚᱝᱠᱟᱱ ᱠᱟᱛᱷᱟ? ᱳᱠᱮ ᱪᱤᱞᱰᱨᱮᱱᱥ, ᱯᱟᱲᱦᱟᱣ ᱮᱛᱚᱦᱚᱵ ᱞᱟᱦᱟᱨᱮ ᱟᱯᱮ ᱢᱤᱫᱴᱤᱡ ᱜᱩᱰ ᱱᱤᱭᱩᱡᱽ ᱤᱧ ᱟᱸᱡᱚᱢ ᱟᱯᱮᱭᱟ᱾ ᱪᱟᱞᱟᱣᱮᱱ ᱦᱟᱯᱛᱟ ᱡᱟᱦᱟᱸ ᱰᱨᱚᱭᱤᱝ ᱠᱚᱢᱯᱤᱴᱤᱥᱚᱱ ᱦᱩᱭ ᱞᱮᱱᱟ ᱥᱮ? ᱭᱮᱥ ᱢᱤᱥ᱾ ᱞᱟᱹᱭ ᱫᱟᱲᱮᱭᱟᱜᱼᱟ ᱯᱮ ᱚᱱᱟᱨᱮ ᱚᱠᱚᱭᱮ ᱯᱷᱟᱥᱴ ᱟᱠᱟᱱᱟ? ᱳᱠᱮ, ᱤᱧᱤᱧ ᱞᱟᱹᱭ ᱟᱯᱮ ᱠᱟᱱᱟ᱾ ᱯᱨᱤᱭᱟ᱾